ᱜᱟᱛᱮ ᱠᱚ, ᱟᱵᱚ ᱥᱟᱱᱟᱢ ᱦᱚᱲ ᱨᱟᱡᱩ ᱥᱚᱨᱮᱱᱟᱜ ᱥᱮᱨᱮᱧ ᱵᱚᱱ ᱟᱸᱡᱚᱢ ᱵᱟᱲᱟ ᱟᱠᱟᱫ ᱜᱮᱭᱟ ᱥᱮ ᱵᱚᱱ ᱧᱮᱞ ᱟᱠᱟᱫ ᱜᱮᱭᱟ᱾ ᱩᱱᱤᱭᱟᱜ ᱥᱮᱨᱮᱧ ᱫᱚ ᱩᱰᱩᱠᱚᱜ ᱥᱟᱶᱛᱮ ᱮᱠ ᱠᱮ ᱵᱟᱫ ᱮᱠ ᱴᱨᱮᱱᱰᱤᱝ ᱨᱮ ᱛᱟᱦᱮᱱ ᱠᱟᱱᱟ᱾ ᱥᱩᱨ ᱫᱤᱱ ᱩᱰᱩᱠ ᱟᱠᱟᱱ ᱢᱤᱫᱴᱟᱝ ᱨᱟᱡᱩ ᱥᱚᱨᱮᱱᱟᱜ ᱥᱮᱨᱮᱧ ᱵᱟᱝ ᱫᱚ ᱥᱟᱹᱧᱡᱽᱞᱤ ᱵᱟᱝ ᱫᱚ ᱢᱟᱹᱧᱡᱽᱞᱤ, ᱱᱚᱣᱟ ᱥᱮᱨᱮᱧ ᱦᱚᱸ ᱴᱨᱮᱱᱰᱤᱝ ᱨᱮ ᱛᱟᱦᱮᱸ ᱠᱟᱱᱟ᱾ ᱢᱮᱱᱠᱷᱟᱱ ᱮᱠ ᱥᱮᱠᱮᱱᱰ, ᱱᱚᱣᱟ ᱴᱨᱮᱱᱰᱤᱝ ᱨᱮᱱᱟᱜ ᱢᱚᱛᱞᱚᱵ ᱫᱚ ᱪᱮᱫ ᱠᱟᱱᱟ? ᱟᱨ ᱱᱤᱭᱟᱹ ᱵᱟᱝ ᱫᱚ ᱥᱟᱹᱧᱡᱽᱞᱤ ᱵᱟᱝ ᱫᱚ ᱢᱟᱹᱧᱡᱽᱞᱤ, ᱱᱤᱭᱟᱹ ᱥᱮᱨᱮᱧ ᱨᱮ ᱨᱟᱡᱩ ᱥᱚᱨᱮᱱ ᱥᱟᱶᱛᱮ ᱚᱱᱟ ᱯᱟᱨᱫᱟ ᱛᱟᱭᱱᱚᱢ ᱨᱮ ᱚᱠᱚᱭ ᱢᱮᱱᱟᱜ ᱠᱚᱣᱟ, ᱚᱠᱚᱭ ᱫᱚ ᱟᱠᱚᱣᱟᱜ ᱵᱟᱞᱵᱟᱞᱟᱣ ᱫᱟᱜ ᱡᱚᱨᱚ ᱠᱟᱛᱮ ᱚᱱᱟ ᱥᱮᱨᱮᱧ ᱟᱹᱰᱤ ᱢᱚᱡᱽ ᱠᱚ ᱵᱮᱱᱟᱣ ᱟᱠᱟᱫᱟ᱾ ᱛᱮᱦᱮᱧᱟᱜ ᱱᱚᱣᱟ ᱵᱷᱤᱰᱤᱭᱳ ᱨᱮᱫᱚ ᱵᱚᱱ ᱵᱟᱰᱟᱭᱟ ᱴᱨᱮᱱᱰᱤᱝ ᱨᱮᱱᱟᱜ ᱟᱥᱚᱞ ᱢᱚᱛᱞᱚᱵ ᱪᱮᱫ ᱠᱟᱱᱟ, ᱟᱨ ᱵᱚᱱ ᱵᱟᱰᱟᱭᱟ ᱚᱠᱚᱭ ᱠᱚ ᱩᱱᱠᱩ ᱦᱚᱲ ᱢᱮᱱᱟᱜ ᱠᱚᱣᱟ, ᱚᱠᱚᱭ ᱠᱚ ᱠᱟᱠᱟᱱ ᱛᱮ ᱱᱤᱭᱟᱹ ᱥᱮᱨᱮᱧ ᱫᱚ ᱴᱨᱮᱱᱰᱤᱝ ᱨᱮ ᱪᱟᱞᱟᱣ ᱟᱠᱟᱱᱟ, ᱟᱨ ᱚᱠᱚᱭ ᱠᱚᱠᱚ ᱢᱮᱦᱱᱚᱛ ᱟᱠᱟᱫᱟ᱾ ᱢᱤᱢᱤᱫ ᱦᱚᱲᱟᱜ ᱡᱟᱱᱠᱟᱨᱤᱧ ᱞᱟᱹᱭ ᱟᱵᱚᱱᱟ ᱱᱤᱭᱟᱹ ᱵᱷᱤᱰᱤᱭᱳ ᱨᱮ᱾ ᱛᱚᱵᱮ ᱡᱟᱹᱥᱛᱤ ᱵᱟᱝ ᱫᱮᱨᱤ ᱠᱟᱛᱮ ᱫᱮᱞᱟ ᱵᱚᱱ ᱥᱴᱟᱨᱴ ᱠᱟᱜ ᱞᱮᱜᱮ᱾ ᱡᱚᱦᱟᱨ ᱜᱮ ᱜᱟᱛᱮ ᱠᱚ, ᱟᱛᱟᱝ ᱫᱟᱨᱟᱢᱮᱫ ᱯᱮ ᱠᱟᱹᱱᱟᱹᱧ ᱟᱨ ᱢᱤᱫᱴᱮᱱ ᱱᱟᱣᱟ ᱵᱷᱤᱰᱤᱭᱳ ᱥᱟᱶᱛᱮ ᱱᱚᱣᱟ ᱭᱩᱴᱩᱵᱽ ᱪᱮᱱᱮᱞ ᱥᱤᱵᱤᱞ ᱚᱠᱛᱟ ᱨᱮ᱾ ᱥᱟᱫᱷᱟᱨᱚᱱ ᱵᱷᱟᱥᱟ ᱛᱮᱵᱚᱱ ᱢᱮᱱ ᱠᱮᱭᱟ, ᱴᱨᱮᱱᱰᱤᱝ ᱨᱮᱱᱟᱜ ᱢᱚᱛᱞᱚᱵ ᱫᱚ ᱦᱩᱭᱩᱜ ᱠᱟᱱᱟ ᱥᱳᱥᱟᱞ ᱢᱤᱰᱤᱭᱟ ᱯᱞᱮᱴᱯᱷᱚᱨᱢ ᱡᱮᱭᱥᱮ ᱯᱷᱮᱥᱵᱩᱠ, ᱤᱱᱥᱴᱟᱜᱨᱟᱢ ᱟᱨ ᱭᱩᱴᱩᱵᱽ ᱨᱮ ᱡᱟᱦᱟᱱᱟᱜ ᱵᱷᱤᱰᱤᱭᱳ ᱠᱚ ᱰᱟᱞᱟᱣ ᱮᱫᱟ ᱟᱨ ᱟᱹᱰᱤ ᱠᱚᱢ ᱥᱚᱢᱚᱭ ᱨᱮ ᱟᱹᱰᱤ ᱰᱷᱮᱨ ᱦᱚᱲ ᱠᱚ ᱧᱮᱞ ᱮᱫᱟ, ᱚᱱᱟ ᱠᱚ ᱞᱟᱭᱤᱠ ᱟᱜ ᱠᱟᱱᱟ ᱟᱨ ᱚᱱᱟ ᱨᱮ ᱟᱹᱰᱤ ᱰᱷᱮᱨ ᱵᱷᱤᱭᱩᱡᱽ ᱪᱟᱞᱟᱜ ᱠᱟᱱᱟ᱾ ᱱᱚᱝᱠᱟᱱ ᱵᱷᱤᱰᱤᱭᱳ ᱜᱮᱵᱚᱱ ᱢᱮᱛᱟᱜ ᱠᱟᱱᱟ ᱴᱨᱮᱱᱰᱤᱝ ᱵᱷᱤᱰᱤᱭᱳ᱾ ᱜᱟᱛᱮ ᱠᱚ, ᱥᱩᱨ ᱫᱤᱱ ᱜᱮ ᱨᱤᱞᱤᱡᱽ ᱞᱮᱱ ᱨᱟᱡᱩ ᱥᱚᱨᱮᱱᱟᱜ ᱥᱮᱨᱮᱧ ᱵᱟᱝ ᱫᱚ ᱥᱟᱹᱧᱡᱽᱞᱤ ᱵᱟᱝ ᱫᱚ ᱢᱟᱹᱧᱡᱽᱞᱤ, ᱱᱚᱣᱟ ᱥᱮᱨᱮᱧ ᱦᱚᱸ ᱥᱟᱱᱟᱢ ᱦᱚᱲ ᱟᱹᱰᱤ ᱡᱟᱹᱥᱛᱤ ᱠᱚ ᱠᱩᱥᱤᱭᱟᱫᱟ᱾ ᱢᱤᱫ ᱜᱷᱟᱹᱲᱤ ᱛᱮ ᱚᱱᱟ ᱟᱹᱰᱤ ᱰᱷᱮᱨ ᱦᱚᱲ ᱠᱚ ᱧᱮᱞ ᱠᱮᱫᱟ, ᱚᱱᱟ ᱨᱮᱱᱟᱜ ᱵᱷᱤᱭᱩᱡᱽ ᱦᱚᱸ ᱟᱹᱰᱤ ᱰᱷᱮᱨ ᱦᱮᱡ ᱮᱱᱟ ᱟᱨ ᱚᱱᱟ ᱠᱚ ᱞᱟᱭᱤᱠ ᱮᱫᱟ ᱟᱨ ᱠᱚ ᱥᱮᱭᱟᱨ ᱠᱮᱫᱟ᱾ ᱚᱱᱟ ᱠᱷᱟᱹᱛᱤᱨ ᱛᱮ ᱚᱱᱟ ᱥᱮᱨᱮᱧ ᱦᱚᱸ ᱴᱨᱮᱱᱰᱤᱝ ᱨᱮ ᱛᱟᱦᱮᱸ ᱠᱟᱱᱟ᱾ ᱱᱚᱣᱟ ᱥᱮᱨᱮᱧ ᱵᱮᱱᱟᱣ ᱨᱮ ᱚᱠᱚᱭ ᱚᱱᱠᱟᱱ ᱦᱚᱲ ᱠᱚ ᱥᱮᱞᱮᱫ ᱠᱟᱱᱟ, ᱚᱠᱚᱭ ᱫᱚ ᱱᱚᱣᱟ ᱤᱱᱟᱹᱜ ᱢᱚᱡᱽ ᱠᱚ ᱥᱟᱡᱟᱣ ᱥᱟᱯᱲᱟᱣ ᱠᱮᱫᱟ ᱡᱮ ᱥᱟᱱᱟᱢ ᱦᱚᱲ ᱟᱹᱰᱤ ᱠᱟᱡᱟᱠ ᱱᱤᱭᱟᱹ ᱥᱮᱨᱮᱧ ᱠᱚ ᱠᱩᱥᱤᱭᱟᱜ ᱠᱟᱱᱟ᱾ ᱛᱚᱵᱮ ᱫᱮᱞᱟᱧ ᱞᱟᱹᱭ ᱟᱵᱚᱱᱟ ᱚᱠᱚᱭ ᱠᱚ ᱢᱮᱱᱟᱜ ᱠᱚᱣᱟ ᱱᱤᱭᱟᱹ ᱛᱟᱭᱱᱚᱢ ᱨᱮ᱾ ᱱᱚᱣᱟ ᱴᱨᱮᱱᱰᱤᱝ ᱥᱚᱝ ᱨᱮᱱ ᱞᱤᱨᱤᱠᱥ ᱨᱟᱭᱴᱟᱨ ᱫᱚ ᱠᱟᱱᱟᱭ ᱞᱟᱵᱷ ᱵᱚᱭ ᱯᱨᱮᱢ᱾ ᱟᱨ ᱱᱤᱭᱟᱹ ᱫᱚᱭ ᱥᱮᱨᱮᱧ ᱠᱮᱫᱟ ᱟᱵᱚᱨᱮᱱ ᱥᱤᱝᱜᱟᱨ, ᱟᱵᱚ ᱥᱟᱱᱟᱢ ᱦᱚᱲ ᱨᱮᱱ ᱯᱷᱮᱵᱟᱨᱮᱴ ᱥᱤᱝᱜᱟᱨ ᱨᱟᱡᱩ ᱥᱚᱨᱮᱱ᱾ ᱟᱨ ᱱᱤᱭᱟᱹ ᱨᱮ ᱡᱤᱣᱤ ᱛᱚᱞᱚᱜ ᱞᱮᱠᱟᱱ ᱢᱤᱭᱩᱡᱤᱠ ᱮ ᱮᱢ ᱠᱟᱣᱫᱟ ᱦᱮᱢᱟᱱᱛ ᱠᱩᱡᱩᱨ᱾ ᱟᱨ ᱱᱤᱭᱟᱹ ᱥᱮᱨᱮᱧ ᱨᱮᱱ ᱯᱨᱚᱰᱭᱩᱥᱟᱨ ᱫᱚ ᱠᱟᱱᱟᱭ ᱥᱣᱤᱴᱤ ᱠᱤᱥᱠᱩ᱾ ᱜᱟᱛᱮ ᱠᱚ, ᱨᱟᱡᱩ ᱥᱚᱨᱮᱱᱟᱜ ᱱᱤᱭᱟᱹ ᱴᱨᱮᱱᱰᱤᱝ ᱥᱮᱨᱮᱧ ᱵᱟᱝ ᱫᱚ ᱥᱟᱹᱧᱡᱽᱞᱤ ᱵᱟᱝ ᱫᱚ ᱢᱟᱹᱧᱡᱽᱞᱤ, ᱱᱤᱭᱟᱹ ᱨᱮ ᱦᱤᱨᱳ ᱨᱩᱯ ᱨᱮᱫᱚᱭ ᱠᱟᱹᱢᱤ ᱟᱠᱟᱫᱟ ᱴᱨᱮᱱᱰᱤᱝ ᱵᱚᱭ ᱡᱚᱱᱤ ᱦᱮᱢᱵᱨᱚᱢ, ᱦᱤᱨᱳᱭᱤᱱ ᱨᱩᱯ ᱨᱮᱫᱚᱭ ᱠᱟᱹᱢᱤ ᱟᱠᱟᱫᱟ ᱢᱟᱫᱷᱩᱨᱤ ᱨᱟᱱᱤ, ᱟᱨ ᱱᱤᱭᱟᱹ ᱨᱮ ᱰᱟᱭᱨᱮᱠᱴᱚᱨ ᱮ ᱠᱟᱹᱢᱤ ᱟᱠᱟᱫᱟ ᱟᱹᱰᱤ ᱥᱚᱯᱷᱚᱞ ᱰᱟᱭᱨᱮᱠᱴᱚᱨ, ᱛᱚ ᱩᱱᱤ ᱫᱚ ᱦᱩᱭᱩᱜ ᱠᱟᱱᱟ ᱟᱵᱚᱨᱮᱱ ᱪᱷᱳᱴᱩ ᱞᱳᱦᱟᱨ᱾ ᱟᱨ ᱜᱟᱛᱮ ᱠᱚ, ᱱᱤᱭᱟᱹ ᱵᱷᱤᱰᱤᱭᱳ ᱨᱮ ᱢᱮᱠᱟᱯ ᱟᱨᱴᱤᱥᱴ ᱫᱚ ᱢᱮᱱᱟᱭᱟ ᱯᱷᱩᱞᱢᱟᱹᱛᱤ ᱥᱤᱨᱠᱟ, ᱟᱨ ᱱᱤᱭᱟᱹ ᱨᱮᱱ ᱯᱨᱚᱡᱮᱠᱴ ᱦᱮᱰ ᱫᱚ ᱠᱟᱱᱟᱭ ᱚᱵᱷᱤᱥᱮᱠ ᱞᱳᱦᱟᱨ᱾ ᱜᱟᱛᱮ ᱠᱚ, ᱱᱤᱭᱟᱹ ᱵᱷᱤᱰᱤᱭᱳ ᱨᱮ ᱮᱰᱤᱴ ᱟᱨ VFX ᱫᱚ ᱮᱢ ᱠᱟᱣᱫᱟ ᱡᱟᱭ KPT, ᱟᱨ ᱱᱤᱭᱟᱹ ᱨᱮᱱ ᱢᱮᱠᱟᱨᱥ ᱫᱚ ᱠᱟᱱᱟᱭ RBK ENT᱾ ᱱᱤᱭᱟᱹ ᱨᱮ ᱛᱤᱱᱟᱹᱜ ᱠᱷᱚᱨᱪᱟ ᱜᱷᱟᱴᱟᱣ ᱵᱟᱲᱦᱟᱣ ᱦᱩᱭ ᱠᱟᱱᱟ, ᱱᱤᱭᱟᱹ ᱫᱚᱭ ᱢᱮᱱᱮᱡᱽᱢᱮᱱᱴ ᱠᱟᱫᱟ, ᱢᱚᱛᱞᱚᱵ ᱱᱤᱭᱟᱹ ᱵᱷᱤᱰᱤᱭᱳ ᱨᱮᱱ ᱯᱨᱚᱰᱭᱩᱥᱟᱨ ᱫᱚ ᱦᱩᱭᱩᱜ ᱠᱟᱱᱟ ᱪᱩᱸᱰᱟᱹ ᱢᱩᱨᱢᱩ᱾ ᱟᱨ ᱱᱩᱠᱩ ᱥᱟᱱᱟᱢ ᱦᱚᱲᱟᱜ ᱜᱚᱲᱚ ᱥᱚᱯᱚᱦᱚᱫ ᱛᱮ ᱟᱵᱚ ᱥᱟᱢᱟᱝ ᱨᱮ ᱟᱹᱰᱤ ᱢᱚᱡᱽ ᱥᱮᱨᱮᱧ ᱠᱚ ᱥᱟᱯᱲᱟᱣ ᱠᱟᱫᱟ, ᱚᱠᱟ ᱟᱵᱚ ᱥᱟᱱᱟᱢ ᱦᱚᱲ ᱟᱹᱰᱤ ᱠᱩᱥᱤ ᱵᱚᱱ ᱟᱹᱭᱠᱟᱹᱣ ᱠᱮᱫ᱾ ᱛᱚᱵᱮ ᱜᱟᱛᱮ ᱠᱚ, ᱥᱟᱱᱟᱢ ᱦᱚᱲ ᱯᱟᱥᱮᱡ ᱱᱤᱭᱟᱹ ᱵᱷᱤᱰᱤᱭᱳ ᱵᱚᱱ ᱧᱮᱞ ᱠᱟᱜ ᱜᱮᱭᱟ᱾ ᱡᱩᱫᱤ ᱵᱟᱯᱮ ᱧᱮᱞ ᱠᱟᱜ ᱠᱷᱟᱱ, ᱱᱤᱭᱟᱹ ᱵᱷᱤᱰᱤᱭᱳ ᱨᱮᱱᱟᱜ ᱞᱤᱝᱠ ᱰᱤᱥᱠᱨᱤᱯᱥᱚᱱ ᱨᱮ ᱢᱮᱱᱟᱜᱼᱟ, ᱪᱟᱞᱟᱣ ᱠᱟᱛᱮ ᱯᱮ ᱪᱮᱠ ᱟᱣᱩᱴ ᱫᱟᱲᱮᱭᱟᱜᱼᱟ᱾ ᱟᱨ ᱚᱱᱟ ᱵᱷᱤᱰᱤᱭᱳ ᱧᱮᱞ ᱠᱟᱛᱮ ᱞᱟᱭᱤᱠ ᱠᱟᱛᱟ ᱵᱚᱱ ᱯᱮ ᱟᱨ ᱥᱟᱵᱥᱠᱨᱟᱭᱤᱵ ᱛᱟᱵᱚᱱ ᱯᱮ, ᱟᱨ ᱚᱱᱟ ᱨᱮᱱᱟᱜ ᱯᱷᱩᱞ ᱤᱱᱡᱚᱭ ᱩᱴᱷᱟᱹᱣ ᱛᱟᱵᱚᱱ ᱯᱮ᱾ ᱜᱟᱛᱮ ᱠᱚ, ᱟᱥᱚᱜ ᱠᱟᱹᱱᱟᱹᱧ ᱟᱯᱮ ᱥᱟᱱᱟᱢ ᱦᱚᱲ ᱱᱤᱭᱟᱹ ᱵᱷᱤᱰᱤᱭᱳ ᱯᱮ ᱠᱩᱥᱤ ᱟᱠᱟᱫᱟ᱾ ᱡᱩᱫᱤ ᱯᱮ ᱠᱩᱥᱤ ᱟᱠᱟᱫ ᱠᱷᱟᱱ, ᱞᱟᱭᱤᱠ ᱛᱟᱵᱚᱱ ᱯᱮ, ᱠᱚᱢᱮᱱᱴ ᱛᱟᱵᱚᱱ ᱯᱮ, ᱟᱨ ᱜᱟᱛᱮ ᱠᱚ ᱴᱷᱮᱱ ᱥᱮᱭᱟᱨ ᱛᱟᱵᱚᱱ ᱯᱮ᱾ ᱟᱨ ᱡᱩᱫᱤ ᱤᱧᱟᱹᱜ ᱱᱚᱣᱟ ᱭᱩᱴᱩᱵᱽ ᱪᱮᱱᱮᱞ ᱵᱟᱯᱮ ᱥᱟᱵᱥᱠᱨᱟᱭᱤᱵ ᱠᱟᱜ ᱠᱷᱟᱱ, ᱥᱟᱵᱥᱠᱨᱟᱭᱤᱵ ᱛᱟᱵᱚᱱ ᱯᱮ ᱱᱚᱣᱟ ᱭᱩᱴᱩᱵᱽ ᱪᱮᱱᱮᱞ ᱥᱤᱵᱤᱞ ᱚᱠᱛᱟ, ᱥᱟᱶᱛᱮ ᱵᱮᱞ ᱟᱭᱠᱚᱱ ᱦᱚᱸ ᱫᱟᱵᱟᱣ ᱛᱟᱵᱚᱱ ᱯᱮ᱾ ᱛᱮᱦᱮᱧᱟᱜ ᱵᱷᱤᱰᱤᱭᱳ ᱨᱮᱫᱚ ᱩᱱᱟᱹᱜ ᱜᱮ᱾ ᱡᱩᱫᱤ ᱤᱧ ᱵᱟᱨᱮ ᱨᱮ ᱡᱟᱹᱥᱛᱤ ᱵᱟᱰᱟᱭ ᱡᱚᱝ ᱥᱟᱱᱟᱭᱮᱫ ᱵᱚᱱᱟ, ᱛᱚᱵᱮ ᱯᱷᱚᱞᱳᱭᱤᱧ ᱛᱟᱵᱚᱱ ᱯᱮ ᱤᱱᱥᱴᱟᱜᱨᱟᱢ ᱨᱮ, ᱟᱨ ᱵᱟᱠᱷᱟᱱ ᱠᱚᱭᱚᱜ ᱦᱚᱨ ᱛᱟᱵᱚᱱ ᱯᱮ ᱟᱜᱽᱞᱟ ᱵᱷᱤᱰᱤᱭᱳ ᱦᱟᱹᱵᱤᱡ᱾ ᱥᱟᱱᱟᱢ ᱠᱷᱚᱱ ᱢᱩᱪᱟᱹᱫ ᱨᱮ ᱤᱧ ᱥᱮᱫ ᱠᱷᱚᱱ ᱡᱚᱦᱟᱨ᱾